ᱪᱮᱫ ᱞᱟᱹᱜᱤᱫ? ᱛᱷᱟᱹᱨᱤ ᱫᱟᱠᱟ ᱧᱮᱞᱛᱮ ᱫᱚ 3 ᱥᱮᱠᱮᱱᱰ 4 ᱥᱮᱠᱮᱱᱰ ᱫᱚᱢ ᱡᱟᱹᱯᱤᱫ ᱛᱷᱤᱨᱟ᱾ ᱡᱤ ᱥᱩᱢ ᱢᱟᱨᱟᱝ ᱜᱟᱛᱮ ᱠᱚ, ᱤᱧ ᱜᱮ ᱞᱩᱯᱮᱱ ᱦᱮᱢᱵᱨᱚᱢ ᱟᱨ ᱯᱮ ᱧᱮᱞ ᱫᱟ ᱰᱤᱡᱮ ᱯᱚᱨᱤᱭᱟᱥ ᱪᱮᱱᱮᱞ᱾ ᱟᱨ ᱱᱚᱣᱟ ᱪᱮᱱᱮᱞ ᱨᱮ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱡᱟᱦᱟᱸ ᱞᱮᱠᱟ ᱜᱮ ᱛᱮᱦᱮᱧ ᱢᱤᱫᱴᱮᱡ ᱵᱷᱤᱰᱤᱭᱳᱧ ᱟᱹᱜᱩ ᱠᱟᱫᱟ, ᱟᱫᱚ ᱫᱮᱞᱟ ᱚᱱᱟ ᱵᱷᱤᱰᱤᱭᱳ ᱠᱞᱤᱯ ᱵᱚᱱ ᱟᱸᱡᱚᱢ ᱠᱟᱜ ᱞᱮᱜᱮ, ᱪᱮᱫ ᱮ ᱢᱮᱱ ᱠᱟᱫᱟ᱾ ᱛᱮᱦᱮᱧ ᱢᱤᱫᱴᱮᱡ ᱠᱩᱠᱞᱤ ᱟᱨ ᱟᱢ ᱴᱷᱮᱡ ᱠᱟᱛᱷᱟ ᱛᱟᱦᱮᱱ ᱠᱟᱱᱟ᱾ ᱪᱮᱫ ᱠᱩᱠᱞᱤ ᱛᱟᱦᱮᱱ ᱠᱟᱱᱟ? ᱢᱟ ᱠᱩᱠᱞᱤᱭᱤᱧ ᱢᱮ᱾ ᱟᱢ ᱫᱚᱭᱟ, ᱪᱮᱫ ᱞᱟᱹᱜᱤᱫ ᱛᱷᱟᱹᱨᱤ ᱫᱟᱠᱟ ᱧᱮᱞ ᱛᱮᱫᱚ 3 ᱥᱮᱠᱮᱱᱰ 4 ᱥᱮᱠᱮᱱᱰ ᱫᱚᱢ ᱡᱟᱹᱯᱤᱫ ᱛᱷᱤᱨᱟ? ᱠᱩᱠᱞᱤ ᱫᱚ ᱚᱠᱚᱭᱮ ᱫᱚᱦᱚ ᱟᱠᱟᱫᱼᱟ ᱞᱟᱦᱟ ᱨᱮᱫᱚ, ᱚᱱᱟ ᱫᱚ ᱵᱟᱢ ᱧᱮᱞ ᱫᱟᱭᱟ? ᱠᱩᱠᱞᱤ ᱫᱚ ᱟᱢᱮᱢ ᱠᱩᱠᱞᱤ ᱠᱟᱹᱫᱤᱧᱟ ᱞᱟᱦᱟᱨᱮ ᱥᱮ ᱤᱧ ᱠᱩᱠᱞᱤ ᱟᱠᱟᱫ ᱢᱮᱭᱟ? ᱠᱩᱠᱞᱤ ᱪᱮᱛᱟᱱ ᱠᱩᱠᱞᱤ ᱫᱚ ᱪᱮᱫᱟᱜ ᱮᱢ ᱫᱚᱦᱚᱭ ᱫᱟᱭᱟ? ᱵᱟᱢ ᱵᱟᱰᱟᱭᱟ ᱠᱩᱠᱞᱤ ᱨᱮᱭᱟᱜ ᱛᱮᱞᱟ ᱦᱩᱭᱩᱜᱼᱟ? ᱟᱨ ᱢᱮᱱᱠᱷᱟᱱ ᱚᱱᱟ ᱛᱮᱞᱟ ᱵᱮᱜᱚᱨ ᱮᱢ ᱠᱟᱛᱮ ᱜᱮ ᱟᱨᱦᱚᱸ ᱫᱚᱦᱲᱟ ᱛᱮ ᱟᱢ ᱫᱚᱢ ᱠᱩᱠᱞᱤᱭᱮᱫᱤᱧᱟ᱾ ᱤᱧ ᱚᱠᱟᱴᱟᱜ ᱞᱟᱦᱟᱨᱮᱧ ᱠᱩᱠᱞᱤ ᱟᱠᱟᱫ ᱢᱮᱭᱟ? ᱦᱮᱨᱮᱞ ᱠᱟᱱ ᱠᱷᱟᱡ ᱮᱢ, ᱵᱩᱡᱷᱟᱹᱣ? ᱦᱮᱨᱮᱞ ᱠᱟᱱ ᱠᱷᱟᱡ ᱮᱢ ᱟᱨ ᱫᱚᱢ ᱢᱮᱱᱟᱜ ᱛᱟᱢ ᱠᱷᱟᱱ, ᱚᱱᱟ ᱤᱧᱟᱹᱜ ᱵᱟᱨᱭᱟ ᱠᱩᱠᱞᱤ ᱨᱮᱭᱟᱜ ᱛᱮᱞᱟ ᱢᱟᱲᱟᱝ ᱮᱢᱚᱜ ᱢᱮ, ᱵᱩᱡᱷᱟᱹᱣ ᱠᱟᱫᱟᱢ? ᱚᱱᱟ ᱢᱟᱲᱟᱝ ᱮᱢᱚᱜ ᱢᱮ᱾ ᱡᱟᱦᱮᱨ ᱛᱷᱟᱱ ᱟᱨ ᱢᱟᱹᱡᱷᱤ ᱛᱷᱟᱱ ᱵᱟᱵᱚᱫ ᱨᱮ ᱚᱱᱟ ᱵᱟᱨᱭᱟ ᱠᱩᱠᱞᱤ ᱤᱧᱟᱹᱜ ᱟᱢ ᱴᱷᱮᱱ ᱢᱮᱱᱟᱜᱼᱟ, ᱚᱱᱟ ᱡᱟᱹᱨᱩᱲ ᱠᱟᱛᱮᱢ ᱮᱢᱚᱜᱼᱟ᱾ ᱤᱱᱟᱹ ᱠᱟᱛᱮᱫ ᱤᱧ ᱫᱟᱠᱟ ᱡᱚᱢ ᱥᱚᱢᱚᱭ ᱪᱮᱫᱟᱜ ᱤᱧ ᱡᱟᱹᱯᱤᱫᱟ, ᱪᱮᱫ ᱞᱟᱹᱜᱤᱫ ᱤᱧ ᱡᱟᱹᱯᱤᱫᱟ 4-5 ᱥᱮᱠᱮᱱᱰ, ᱟᱫᱚ ᱚᱱᱟ ᱨᱮᱱᱟᱜ ᱛᱮᱞᱟ ᱟᱢᱤᱧ ᱮᱢᱟᱢᱟᱭᱟ᱾ ᱵᱩᱡᱷᱟᱹᱣ ᱠᱮᱫᱟᱢ ᱥᱮ ᱵᱟᱝ? ᱠᱤᱱᱛᱩ ᱤᱧᱟᱹᱜ ᱠᱩᱠᱞᱤ ᱡᱟᱦᱟᱸ ᱛᱟᱦᱮᱸ ᱠᱟᱱᱟ ᱱᱤᱛ, ᱚᱱᱟ ᱤᱧ ᱡᱟᱹᱨᱩᱲᱮᱢ ᱞᱟᱹᱭᱟᱹᱧᱟ᱾ ᱤᱧᱟᱹᱜ ᱢᱟᱲᱟᱝ ᱚᱱᱟ ᱵᱟᱨᱭᱟ ᱠᱩᱠᱞᱤ ᱨᱮᱱᱟᱜ ᱛᱮᱞᱟ ᱤᱢᱟᱹᱧ ᱢᱮ᱾ ᱟᱫᱚ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱮᱦᱮᱧᱟᱜ ᱚᱠᱟ ᱵᱷᱤᱰᱤᱭᱳ ᱯᱮ ᱧᱮᱞ ᱠᱮᱫ ᱟᱨ ᱯᱮ ᱟᱸᱡᱚᱢ ᱠᱮᱫ, ᱪᱮᱫ ᱞᱮᱠᱟ ᱯᱮ ᱵᱩᱡᱷᱟᱹᱣ ᱵᱟᱲᱟ ᱠᱮᱫ ᱛᱟᱵᱚᱱᱟ? ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱱ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱛᱮᱦᱮᱧᱟᱜ ᱵᱷᱤᱰᱤᱭᱳ ᱫᱚ ᱱᱤᱱᱟᱹᱜ ᱜᱟᱱ ᱜᱮ, ᱟᱨᱦᱚᱸ ᱫᱟᱨᱟᱭ ᱠᱟᱱ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱥᱟᱱᱟᱢ ᱠᱚᱜᱮ ᱡᱤᱥᱩ ᱢᱟᱨᱟᱝ᱾